झारखंड के गुमला जिले से सनसनीखेज मामला सामने आया है। यहाँ एक शख्स ने 3 साल की मासूम से दरिंदगी की, लेकिन पंचायत ने उसे पुलिस के हवाले करने के बजाय जुर्माना लगाकर छोड़ दिया। आरोप है कि जुर्माने की रकम से पंचायत के सदस्यों ने पार्टी भी की। हालांकि पुलिस ने सूचना मिलने पर आरोपी को गिरफ्तार कर लिया। ᱧᱮᱞᱮᱫ ᱠᱟᱱ ᱱᱚᱣᱟ ᱫᱚ ᱠᱩᱲᱤ ᱠᱚᱲᱟ ᱥᱟᱶ ᱨᱮᱱᱟᱜ ᱡᱤᱞ ᱠᱟᱱᱟ᱾ ᱟᱨ ᱩᱱᱟᱹᱜ ᱰᱷᱮᱨ ᱡᱤᱞ ᱦᱩᱭ ᱠᱟᱱᱟ᱾ ᱱᱚᱣᱟ ᱨᱮ ᱰᱟᱸᱰᱚᱢ ᱦᱩᱭ ᱞᱮᱱᱟ 75,000, 75,000 ᱨᱮ 70,000 ᱨᱮᱱᱟᱜ ᱠᱚ ᱠᱤᱨᱤᱧ ᱠᱮᱫᱟ ᱯᱳᱞᱴᱤ ᱡᱤᱞ᱾ ᱟᱨ ᱱᱚᱝᱠᱟ ᱫᱚ ᱟᱞᱚᱯᱮ ᱵᱟᱹᱲᱤᱡ ᱵᱟᱲᱟᱭ ᱛᱟᱵᱚᱱᱟ, ᱠᱷᱟᱱ ᱚᱱᱠᱟ ᱠᱚ ᱰᱟᱸᱰᱚᱢ ᱯᱮᱭᱟ᱾ ᱛᱚ ᱡᱟᱦᱟᱸ ᱞᱮᱠᱟ ᱱᱚᱣᱟ ᱵᱷᱤᱰᱤᱭᱳ ᱯᱮ ᱧᱮᱞ ᱠᱮᱜᱼᱟ, ᱡᱮ ᱵᱟᱝᱟ ᱯᱷᱟᱥᱴ ᱠᱮᱥ ᱨᱮ ᱡᱮ ᱵᱟᱝᱟ ᱢᱤᱫᱴᱤᱡ ᱠᱩᱲᱤ ᱜᱤᱫᱽᱨᱟᱹ 3 ᱵᱚᱪᱷᱚᱨ ᱨᱤᱱᱤᱡ, ᱢᱟᱱᱮ ᱟᱹᱛᱩ ᱨᱤᱱᱤᱡ ᱱᱟᱦᱟᱜ ᱢᱤᱫ ᱦᱚᱲᱮ ᱨᱮᱯ ᱠᱮᱫᱮᱭᱟ᱾ ᱟᱹᱛᱩ ᱢᱚᱬᱮ ᱦᱚᱲ ᱠᱚ ᱫᱩᱲᱩᱵ ᱮᱱᱟ, ᱡᱟᱦᱟᱸ ᱫᱚ ᱡᱟᱣᱨᱟ ᱵᱤᱪᱟᱹᱨ ᱵᱚᱱ ᱞᱟᱹᱭᱟ, ᱡᱮ ᱫᱩᱲᱩᱵ ᱮᱱᱟ ᱠᱚ ᱟᱨ 20-30 ᱦᱟᱡᱟᱨ ᱛᱤᱱᱟᱹᱜ ᱜᱟᱱ ᱪᱚᱠᱚ ᱡᱩᱨᱤᱢᱟᱱᱟ ᱠᱮᱫᱮ ᱛᱮ ᱠᱚ ᱥᱚᱲᱮ ᱠᱮᱜᱼᱟ ᱠᱚ᱾ ᱟᱨ ᱥᱮᱠᱮᱱᱰ ᱠᱮᱥ ᱨᱮ ᱦᱩᱭᱱᱟ ᱡᱮ ᱵᱟᱝᱟ ᱠᱚᱲᱟ ᱟᱨ ᱠᱩᱲᱤ ᱠᱚ ᱥᱟᱵ ᱞᱟᱜ ᱠᱤᱱᱟ, 70,000 ᱠᱚ ᱡᱩᱨᱤᱢᱟᱱᱟ ᱠᱮᱫ ᱠᱤᱱ ᱛᱮ ᱚᱱᱟ ᱱᱟᱦᱟᱜ ᱡᱟᱦᱟᱸ ᱛᱤᱱᱟᱹᱜ ᱡᱟᱣᱨᱟ ᱨᱮᱠᱚ ᱛᱟᱦᱮᱸ ᱠᱟᱱᱟ ᱩᱱᱠᱩ ᱠᱚ ᱱᱟᱦᱟᱜ ᱡᱤᱞ ᱠᱚ ᱦᱟᱹᱴᱤᱧ ᱟᱠᱟᱫᱼᱟ ᱠᱚ ᱱᱟᱦᱟᱜ ᱚᱱᱮ ᱵᱷᱟᱜᱽ ᱨᱮ ᱡᱟᱦᱟᱸ ᱦᱩᱭ ᱟᱠᱟᱱ ᱛᱟᱠᱚᱣᱟ, ᱦᱮᱸ ᱥᱮ᱾ ᱟᱫᱚ ᱢᱮᱴᱟᱨ ᱫᱚ ᱱᱚᱝᱠᱟᱜ ᱠᱟᱱᱟ ᱱᱤᱛᱚᱜ ᱡᱮ ᱵᱟᱝᱟ ᱡᱩᱫᱤ ᱱᱚᱣᱟ ᱠᱚᱲᱟ ᱠᱩᱲᱤ ᱫᱩᱞᱟᱹᱲ ᱩᱱᱟᱹᱜ ᱜᱮ ᱠᱷᱟᱨᱟᱯᱟ, ᱮᱱᱠᱷᱟᱱ ᱫᱚ ᱟᱵᱚ ᱥᱟᱱᱛᱟᱲ ᱟᱹᱛᱩ ᱡᱟᱦᱟᱸ ᱛᱤᱱᱟᱹᱜ ᱢᱮᱱᱟᱜ ᱟᱠᱟᱣᱟ, 100ᱴᱤ ᱡᱩᱫᱤ ᱢᱤᱫᱴᱤᱡ ᱟᱹᱛᱩ ᱨᱮ ᱚᱲᱟᱜ ᱢᱮᱱᱟᱜ ᱟᱠᱟᱫᱼᱟ, 70ᱴᱤ ᱠᱚᱲᱟ ᱠᱩᱲᱤ ᱫᱚ ᱢᱟᱱᱮ ᱱᱤᱡᱮ ᱛᱮᱜᱮ ᱠᱚ ᱵᱟᱯᱞᱟ ᱟᱠᱟᱱᱟ ᱠᱚ ᱥᱮ ᱵᱟᱝᱟ ᱵᱷᱩᱞᱟᱹᱣ ᱟᱹᱜᱩ ᱟᱠᱟᱫ ᱠᱚᱣᱟ ᱠᱚ ᱥᱮ ᱡᱮ ᱵᱟᱝᱟ ᱫᱩᱞᱟᱹᱲ ᱠᱟᱛᱮ ᱠᱚ ᱵᱟᱯᱞᱟ ᱟᱠᱟᱱᱟ, ᱞᱟᱹᱭ ᱜᱟᱱᱚᱜᱼᱟ, ᱦᱮᱸ ᱥᱮ᱾ ᱚᱱᱮ ᱚᱱᱠᱟ ᱦᱩᱭᱩᱜ ᱠᱟᱱᱟ᱾ ᱡᱩᱫᱤ ᱩᱱᱟᱹᱜ ᱜᱮ ᱠᱷᱟᱨᱟᱯᱟ, ᱢᱤᱫᱴᱤᱡ ᱟᱹᱛᱩ ᱨᱮ 100ᱴᱤ ᱚᱲᱟᱜ ᱨᱮ 70ᱴᱤ ᱪᱤᱠᱟᱹᱛᱮ ᱱᱚᱣᱟ ᱡᱤᱱᱤᱥ ᱠᱚ ᱦᱩᱭ ᱦᱚᱪᱚᱭᱮᱫᱼᱟ ᱥᱮ ᱡᱟᱹᱥᱛᱤ ᱠᱟᱨ ᱠᱚᱲᱟ ᱠᱩᱲᱤ ᱪᱤᱠᱟᱹ ᱛᱮᱠᱚ ᱵᱟᱯᱞᱟᱜ ᱠᱟᱱᱟ ᱱᱚᱣᱟ? ᱛᱟᱦᱚᱞᱮ ᱩᱱᱟᱹᱜ ᱟᱸᱴ ᱫᱚ ᱵᱟᱭ ᱠᱷᱟᱨᱟᱯᱟ᱾ ᱡᱟᱦᱟᱸ ᱛᱤᱱᱟᱹᱜ ᱱᱟᱦᱟᱜ ᱦᱚᱲ ᱥᱟᱵ ᱦᱚᱪᱚᱜ ᱯᱚᱨᱮ ᱠᱷᱟᱨᱟᱯ ᱫᱮᱠᱷᱟᱣ ᱨᱮᱱᱟᱜ ᱠᱚ ᱪᱮᱥᱴᱟᱭᱟ ᱡᱮ ᱵᱟᱝᱟ ᱩᱱᱟᱹᱜ ᱟᱸᱴ ᱫᱚ ᱵᱟᱭ ᱠᱷᱟᱨᱟᱯᱟ᱾ ᱟᱢ ᱫᱚ ᱱᱚᱣᱟ ᱠᱷᱟᱹᱛᱤᱨ ᱵᱮᱥ ᱨᱮᱢ ᱞᱮᱠᱷᱟᱜ ᱠᱟᱱᱟ, ᱪᱮᱫᱟᱜ ᱥᱮ ᱟᱢ ᱫᱚ ᱵᱟᱢ ᱥᱟᱵ ᱦᱚᱪᱚ ᱟᱠᱟᱱᱟ᱾ ᱥᱟᱵ ᱦᱚᱪᱚᱜ ᱠᱷᱟᱱ ᱫᱚᱢ ᱠᱷᱟᱨᱟᱯ ᱨᱮᱜᱮᱢ ᱞᱮᱠᱷᱟ ᱠᱚᱜᱼᱟ ᱦᱚᱲᱟᱜ ᱱᱚᱡᱚᱨ ᱨᱮ᱾ ᱟᱨ ᱡᱩᱫᱤ ᱵᱟᱢ ᱥᱟᱵ ᱦᱚᱪᱚ ᱟᱠᱟᱱ ᱠᱷᱟᱱ ᱟᱢ ᱫᱚᱢ ᱥᱟᱹᱫᱷᱩ ᱠᱟᱱ ᱜᱮᱭᱟ, ᱡᱚᱵᱠᱤ ᱱᱚᱣᱟ ᱢᱮᱴᱟᱨ ᱨᱮᱫᱚ ᱟᱢ ᱦᱚᱸᱢ ᱛᱟᱦᱮᱸ ᱠᱟᱱᱟ᱾ ᱟᱫᱚ ᱱᱚᱣᱟ ᱫᱚ ᱠᱚᱲᱟ ᱠᱩᱲᱤ ᱢᱮᱴᱟᱨ ᱠᱟᱱᱟ, ᱪᱚᱞᱚ ᱱᱚᱣᱟ ᱫᱚ ᱴᱷᱤᱠ ᱜᱮᱭᱟ, ᱟᱞᱟᱫᱟ ᱠᱟᱱᱟ, ᱟᱹᱛᱩ ᱦᱚᱲ ᱠᱚ ᱥᱟᱵ ᱠᱮᱫ ᱠᱤᱱᱟ, ᱡᱟᱦᱟᱱᱟᱜ ᱜᱮ ᱥᱟᱡᱟ ᱠᱚ ᱮᱢᱟᱜ ᱠᱤᱱᱟ᱾ ᱟᱨ ᱯᱷᱟᱥᱴ ᱠᱮᱥ ᱨᱮᱫᱚ ᱱᱚᱣᱟ ᱦᱩᱭᱱᱟ ᱡᱮ ᱵᱟᱝᱟ 3 ᱵᱚᱪᱷᱚᱨ ᱨᱤᱱᱤᱡ ᱠᱩᱲᱤ ᱜᱤᱫᱽᱨᱟᱹ ᱡᱮ ᱨᱮᱯ ᱠᱮᱫᱮᱭᱟᱭ ᱩᱱᱤ ᱦᱚᱲ, 20-30 ᱦᱟᱡᱟᱨ ᱡᱩᱨᱤᱢᱟᱱᱟ ᱠᱮᱫᱮᱭᱟ ᱠᱚ ᱟᱨ ᱚᱱᱟ ᱛᱮᱠᱚ ᱯᱟᱨᱴᱤ ᱠᱮᱜᱼᱟ ᱠᱚ᱾ ᱟᱨ ᱱᱚᱣᱟ ᱡᱤᱱᱤᱥ ᱥᱮᱴᱮᱨᱮᱱᱟ ᱪᱮᱛᱟᱱ ᱞᱮᱵᱮᱞ ᱫᱷᱟᱹᱵᱤᱡ, ᱛᱷᱟᱱᱟ ᱫᱷᱟᱹᱵᱤᱡ, ᱛᱷᱟᱱᱟ ᱯᱩᱞᱤᱥ, ᱢᱟᱱᱮ ᱟᱹᱰᱤ ᱪᱮᱛᱟᱱ ᱞᱮᱵᱮᱞ ᱫᱷᱟᱹᱵᱤᱡ ᱪᱟᱞᱟᱣᱮᱱᱟ᱾ ᱟᱫᱚ ᱮᱱᱠᱷᱟᱱ ᱫᱚ ᱱᱚᱣᱟ ᱛᱮ ᱪᱮᱫ ᱢᱤᱫᱴᱤᱡ ᱤᱢᱯᱮᱠᱴ ᱯᱟᱲᱟᱜ ᱠᱟᱱᱟ ᱥᱚᱢᱟᱡᱽ ᱨᱮ ᱥᱟᱱᱛᱟᱲ ᱠᱚ ᱤᱫᱤ ᱠᱟᱛᱮᱫ, ᱡᱮ ᱵᱟᱝᱟ ᱟᱯᱮ ᱫᱚ ᱢᱟᱱᱮ ᱨᱮᱯ ᱞᱮᱠᱟᱱ ᱠᱮᱥ ᱦᱚᱸ 20-30 ᱦᱟᱡᱟᱨ ᱴᱟᱠᱟ ᱮᱢ ᱠᱟᱛᱮ ᱢᱟᱹᱡᱷᱤ ᱢᱚᱬᱮ ᱦᱚᱲ ᱫᱩᱲᱩᱵ ᱠᱟᱛᱮ ᱱᱚᱣᱟ ᱯᱮ ᱨᱟᱯᱷᱟ ᱫᱟᱯᱷᱟ ᱫᱟᱲᱮᱭᱟᱜᱼᱟ᱾ ᱟᱯᱮᱭᱟᱜ ᱫᱚ ᱱᱚᱣᱟ ᱥᱤᱥᱴᱮᱢ ᱢᱮᱱᱟᱜ ᱟᱠᱟᱫ ᱛᱟᱯᱮᱭᱟ᱾ ᱟᱨ ᱪᱮᱛᱟᱱ ᱞᱮᱵᱮᱞ ᱨᱮ ᱡᱩᱫᱤ ᱱᱚᱣᱟ ᱠᱚ ᱡᱤᱱᱤᱥ ᱪᱟᱞᱟᱜ ᱠᱟᱱᱟ, ᱡᱚᱵᱠᱤ ᱱᱚᱣᱟ ᱢᱟᱲᱟᱝ ᱫᱚ ᱵᱟᱭ ᱧᱮᱞ ᱠᱟᱱᱟ ᱱᱟᱦᱟᱜ, ᱤᱧ ᱢᱟ ᱵᱟᱹᱧ ᱧᱮᱞ ᱟᱠᱟᱫ, ᱟᱯᱮ ᱯᱮ ᱧᱮᱞ ᱮᱢᱟᱱ ᱠᱟᱜ ᱠᱷᱟᱱ, ᱛᱚ ᱱᱚᱝᱠᱟᱱ ᱡᱤᱱᱤᱥ ᱡᱩᱫᱤ ᱦᱩᱭᱩᱜ ᱠᱟᱱᱟ, ᱟᱨᱦᱚᱸ ᱱᱚᱝᱠᱟᱱ ᱡᱤᱱᱤᱥ ᱡᱩᱫᱤ ᱩᱰᱩᱠ ᱤᱫᱤᱜ ᱜᱮᱭᱟ, ᱮᱱᱠᱷᱟᱱ ᱱᱚᱜᱼᱚ ᱱᱟ ᱜᱮ ᱪᱟᱞᱟᱜ ᱠᱟᱱᱟ ᱥᱮ, ᱡᱮ ᱵᱟᱝᱟ ᱟᱯᱮ ᱫᱚ ᱱᱚᱣᱟ ᱠᱚ ᱡᱤᱱᱤᱥ ᱨᱟᱯᱷᱟ ᱫᱟᱯᱷᱟ ᱫᱟᱲᱮᱭᱟᱜᱼᱟ ᱯᱮ 20-30 ᱦᱟᱡᱟᱨ ᱦᱟᱛᱟᱣ ᱠᱟᱛᱮᱫ᱾ ᱮᱱᱠᱷᱟᱱ ᱫᱚ ᱡᱟᱦᱟᱸᱭ ᱦᱚᱸ ᱡᱩᱫᱤ ᱱᱚᱝᱠᱟ ᱟᱢᱜᱮ ᱡᱩᱫᱤ ᱡᱟᱦᱟᱸ ᱨᱮᱢ ᱛᱟᱦᱮᱱᱟ ᱟᱨ ᱚᱸᱰᱮ ᱜᱮ ᱡᱩᱫᱤ ᱱᱚᱝᱠᱟᱱ ᱡᱤᱱᱤᱥ ᱦᱩᱭᱩᱜᱼᱟ ᱡᱮ ᱵᱟᱝᱟ ᱞᱟᱹᱭ, "ᱟᱨᱮ ᱛᱩᱢ ᱞᱳᱜ ᱛᱚ ᱭᱮ ᱥᱚᱵ ᱯᱚᱭᱥᱟ ᱞᱮᱠᱮ ᱟᱨᱟᱢ ᱥᱮ ᱨᱟᱯᱷᱟ ᱫᱟᱯᱷᱟ ᱠᱟᱨ ᱥᱟᱠᱛᱟ ᱦᱟᱭ", ᱚᱱᱟ ᱡᱟᱭᱜᱟ ᱨᱮ ᱡᱩᱫᱤ ᱟᱢᱜᱮᱢ ᱛᱟᱦᱮᱱᱟ, ᱮᱱᱠᱷᱟᱱ ᱫᱚ ᱪᱮᱫ ᱮᱢ ᱞᱟᱹᱭ ᱫᱟᱲᱮᱭᱟᱜᱼᱟ ᱡᱮ, "ᱱᱟᱦᱤ, ᱱᱟᱦᱤ, ᱦᱟᱢ ᱞᱳᱜ ᱠᱟ ᱥᱚᱢᱟᱡᱽ ᱮᱭᱥᱮ ᱱᱟᱦᱤ ᱦᱟᱭ, ᱦᱟᱞᱟᱝᱠᱤ ᱦᱟᱢ ᱞᱳᱜ ᱯᱚᱭᱥᱟ ᱞᱮᱛᱟ ᱦᱟᱭ, ᱞᱮᱠᱤᱱ ᱮᱭᱥᱮ ᱱᱟᱦᱤ ᱠᱟᱨᱛᱟ ᱦᱟᱭ", ᱚᱱᱟ ᱵᱟᱢ ᱢᱮᱱ ᱫᱟᱲᱮᱭᱟᱜᱼᱟ᱾ ᱪᱮᱫᱟᱜ ᱥᱮ ᱱᱚᱝᱠᱟᱱ ᱜᱷᱚᱴᱚᱱᱟ ᱵᱟᱨᱭᱟ ᱯᱮᱭᱟ ᱦᱩᱭ ᱞᱮᱱᱠᱷᱟᱱ ᱜᱮ ᱪᱟᱵᱟᱭᱮᱱᱟ᱾ ᱟᱨ ᱡᱚᱵᱠᱤ ᱡᱩᱨᱤᱢᱟᱱᱟ ᱡᱟᱦᱟᱸ ᱢᱮᱱᱟᱜ ᱟᱠᱟᱫ ᱛᱟᱵᱚᱱᱟ ᱰᱟᱸᱰᱚᱢ, ᱱᱚᱣᱟ ᱫᱚ ᱮᱠᱪᱩᱭᱮᱞᱤ ᱴᱷᱤᱠ ᱜᱮᱭᱟ᱾ ᱛᱚ ᱠᱤᱪᱷᱩ ᱠᱤᱪᱷᱩ ᱡᱤᱱᱤᱥ ᱨᱮᱫᱚ ᱴᱷᱤᱠ ᱜᱮᱭᱟ᱾ ᱟᱨ ᱱᱮᱛᱟᱨ ᱟᱵᱚ ᱱᱚᱣᱟ ᱠᱚ ᱡᱤᱱᱤᱥ ᱫᱚ ᱤᱧᱟᱹᱜ ᱡᱟᱦᱟᱸ ᱞᱮᱠᱟ ᱱᱟᱦᱟᱜ ᱩᱭᱦᱟᱹᱨ ᱛᱤᱧ, ᱢᱟᱱᱮ ᱠᱤᱪᱷᱩ ᱠᱤᱪᱷᱩ ᱡᱤᱱᱤᱥ ᱫᱚ ᱢᱚᱰᱤᱯᱷᱟᱭ ᱤᱫᱤ ᱫᱚᱨᱠᱟᱨ᱾ ᱡᱮᱢᱚᱱ ᱱᱚᱣᱟ ᱨᱮᱯ ᱞᱮᱠᱟᱱ ᱡᱤᱱᱤᱥ ᱨᱮᱫᱚ, ᱱᱚᱣᱟ ᱫᱚ ᱮᱠᱪᱩᱭᱮᱞᱤ ᱩᱱᱤ ᱠᱩᱲᱤ ᱜᱤᱫᱽᱨᱟᱹ ᱢᱟ ᱱᱮᱭᱟᱭ ᱢᱟ ᱵᱟᱭ ᱧᱟᱢ ᱞᱟᱜᱼᱟ ᱥᱮ᱾ ᱱᱚᱣᱟ ᱢᱟ ᱟᱹᱛᱩ ᱢᱚᱬᱮ ᱦᱚᱲ ᱠᱚ ᱢᱟᱨᱟᱣᱟᱱ ᱥᱚᱠᱛᱚ ᱡᱤᱞ ᱦᱟᱹᱠᱩ ᱟᱱᱟ ᱠᱚ᱾ ᱱᱮᱭᱟᱭ ᱚᱠᱟᱨᱮ ᱧᱟᱢ ᱠᱮᱜᱼᱟ ᱩᱱᱤ ᱠᱩᱲᱤ ᱜᱤᱫᱽᱨᱟᱹ? ᱠᱷᱟᱱ ᱱᱚᱜᱼᱚ ᱱᱚᱝᱠᱟᱱ ᱡᱤᱱᱤᱥ ᱠᱚᱫᱚ ᱠᱤᱪᱷᱩ ᱠᱤᱪᱷᱩ ᱡᱤᱱᱤᱥ ᱫᱚ ᱢᱚᱰᱤᱯᱷᱟᱭ ᱫᱚᱨᱠᱟᱨ, ᱠᱤᱪᱷᱩ ᱠᱤᱪᱷᱩ ᱡᱤᱱᱤᱥ ᱫᱚ ᱯᱨᱚᱥᱟᱥᱚᱱ ᱨᱮ ᱪᱟᱞᱟᱣ ᱫᱚᱨᱠᱟᱨ, ᱟᱨ ᱠᱤᱪᱷᱩ ᱠᱤᱪᱷᱩ ᱡᱤᱱᱤᱥ ᱫᱚ ᱡᱟᱦᱟᱸ ᱟᱵᱚ ᱥᱮᱫᱟᱭ ᱠᱷᱚᱱᱟᱜ ᱦᱟᱯᱲᱟᱢ ᱠᱚᱠᱚ ᱵᱮᱱᱟᱣ ᱟᱹᱜᱩ ᱟᱠᱟᱫᱼᱟ, ᱡᱮ ᱵᱟᱝ ᱠᱤᱪᱷᱩ ᱠᱤᱪᱷᱩ ᱡᱤᱱᱤᱥ ᱨᱮᱫᱚ ᱡᱩᱨᱤᱢᱟᱱᱟ ᱫᱚᱨᱠᱟᱨ, ᱛᱚᱵᱮᱱᱟ ᱟᱹᱛᱩ ᱚᱲᱟᱜ ᱨᱮ ᱦᱚᱲ ᱢᱟᱱᱮ ᱥᱚᱢᱟᱡᱽ ᱥᱟᱶᱛᱮ ᱠᱚ ᱛᱟᱦᱮᱱᱟ, ᱥᱮ ᱢᱤᱫᱴᱤᱡ ᱱᱤᱭᱚᱢ ᱠᱟᱹᱱᱩᱱ ᱨᱮ ᱢᱤᱫᱴᱤᱡ ᱟᱹᱛᱩ ᱨᱮᱠᱚ ᱛᱟᱦᱮᱱᱟ᱾ ᱛᱚ ᱠᱤᱪᱷᱩ ᱠᱤᱪᱷᱩ ᱡᱤᱱᱤᱥ ᱨᱮᱫᱚ ᱡᱩᱨᱤᱢᱟᱱᱟ ᱫᱚᱨᱠᱟᱨ, ᱟᱨ ᱠᱤᱪᱷᱩ ᱠᱤᱪᱷᱩ ᱱᱚᱜᱼᱚ ᱱᱚᱝᱠᱟᱱ ᱢᱮᱴᱟᱨ ᱠᱚᱨᱮ ᱫᱚ ᱤᱧᱟᱹᱜ ᱡᱟᱦᱟᱸ ᱢᱮᱱ ᱛᱤᱧ ᱱᱟᱦᱟᱜ, ᱡᱮ ᱵᱟᱝᱟ ᱱᱚᱣᱟ ᱱᱚᱝᱠᱟᱱ ᱡᱤᱱᱤᱥ ᱠᱚᱨᱮ ᱫᱚ ᱢᱚᱰᱤᱯᱷᱟᱭ ᱫᱚᱨᱠᱟᱨ᱾ ᱪᱮᱫᱟᱜ ᱥᱮ ᱦᱤᱡᱩᱜ ᱠᱟᱱ ᱴᱟᱭᱤᱢ ᱨᱮᱫᱚ ᱮᱱᱠᱷᱟᱱ ᱰᱟᱭᱨᱮᱠᱴ ᱱᱚᱣᱟ ᱫᱚ ᱥᱚᱢᱟᱡᱽ ᱪᱮᱛᱟᱱ ᱨᱮ ᱫᱷᱟᱵᱽᱵᱟ ᱞᱟᱜᱟᱜᱼᱟ, ᱡᱮ ᱵᱟᱝᱟ ᱛᱩᱢ ᱞᱳᱜ ᱠᱟ ᱥᱚᱢᱟᱡᱽ ᱢᱮ ᱮᱭᱥᱟ ᱵᱷᱤ ᱦᱳᱛᱟ ᱦᱟᱭ᱾ ᱱᱚᱜᱼᱚ ᱱᱟ ᱦᱩᱭᱱᱟ ᱠᱟᱛᱷᱟ᱾ ᱟᱫᱚ ᱟᱯᱮᱭᱟᱜ ᱱᱟᱦᱟᱜ ᱪᱮᱫ ᱚᱯᱤᱱᱤᱭᱚᱱ ᱛᱟᱯᱮ, ᱡᱮ ᱵᱟᱝᱟ ᱠᱚᱢᱮᱱᱴ ᱵᱚᱠᱥ ᱨᱮ ᱱᱤᱦᱟᱹᱛ ᱯᱮ ᱞᱟᱹᱭᱟ, ᱟᱨ ᱧᱟᱯᱟᱢ ᱟᱵᱚᱱ ᱛᱟᱦᱚᱞᱮ ᱱᱮᱠᱥᱴ ᱵᱷᱤᱰᱤᱭᱳ ᱨᱮ᱾